ᱪᱮᱞᱮ ᱜᱚ, ᱫᱟᱹᱢᱯᱩᱣᱟᱜ ᱮᱢ ᱧᱮᱞᱮᱜᱼᱟ? ᱵᱟᱝᱟ, ᱵᱟᱝᱟ, ᱫᱟᱹᱢᱯᱩᱣᱟᱜ ᱮᱢ ᱧᱮᱞᱮᱜᱼᱟ? ᱪᱮᱫ ᱛᱮᱫ ᱦᱚᱸ ᱛᱟᱭ ᱵᱟᱹᱪᱩᱜᱼᱟ᱾ ᱠᱷᱟᱹᱞᱤ ᱜᱮ, ᱪᱮᱫ ᱦᱚᱸ ᱯᱩᱨᱟᱹ ᱵᱟᱹᱪᱩᱜᱼᱟ᱾ ᱪᱮᱫ ᱦᱚᱸ ᱵᱟᱹᱪᱩᱜᱼᱟ, ᱮᱠᱷᱮᱱ ᱵᱟᱹᱫᱽ᱾ ᱟᱨ ᱱᱚᱜᱼᱚᱭ ᱮᱢ ᱧᱮᱞᱮᱜᱼᱟ ᱟᱡᱟᱜ ᱚᱛ ᱠᱚ, ᱪᱷᱤ, ᱠᱷᱟᱹᱞᱤ ᱜᱷᱟᱥ ᱛᱮᱢᱟ ᱯᱮᱨᱮᱡ ᱪᱟᱵᱟ ᱟᱠᱟᱱᱟ᱾ ᱟᱨ ᱟᱞᱟᱝᱟᱜ ᱪᱚᱞᱚ ᱥᱮᱱ ᱦᱟᱸᱜ ᱞᱟᱝ ᱪᱟᱞᱟᱜ ᱠᱟᱱ ᱫᱚ ᱟᱞᱟᱝ ᱥᱮᱱ ᱯᱟᱹᱨᱤ, ᱚᱠᱟ ᱞᱮᱠᱟ ᱦᱩᱭ ᱟᱠᱟᱱᱟ᱾ ᱛᱟᱨ ᱤᱧ ᱢᱟ ᱠᱩᱥᱤ ᱛᱮ ᱜᱩᱲᱫᱟᱹᱣ ᱥᱟᱱᱟᱧ ᱠᱟᱱᱟ ᱵᱟᱹᱫᱽ ᱨᱮᱜᱮ, ᱟᱞᱟᱝᱟᱜ ᱵᱟᱹᱫᱽ ᱨᱮ᱾ ᱱᱚᱜᱼᱚᱭ ᱧᱮᱞ ᱛᱟᱭ ᱢᱮᱥᱮ᱾ ᱱᱚᱜᱼᱚᱭ ᱧᱮᱞ ᱢᱮᱥᱮ, ᱪᱮᱫ ᱦᱩᱲᱩᱭᱟ ᱱᱚᱣᱟ ᱫᱚ? ᱫᱷᱟᱹᱴ, ᱫᱮᱞᱟ ᱟᱞᱟᱝ ᱥᱮᱱ ᱞᱟᱝ ᱩᱴᱷᱟᱹᱣ ᱞᱮᱱ ᱜᱮ᱾ ᱵᱟᱭ ᱜᱟᱱᱚᱜᱼᱟ ᱱᱩᱭ ᱠᱚᱫᱚ᱾ ᱱᱚᱣᱟ ᱠᱚᱫᱚ ᱚᱠᱟ ᱞᱮᱠᱟ ᱦᱩᱭ ᱠᱟᱱᱟ ᱧᱮᱞ ᱢᱮ᱾ ᱟᱹᱰᱤ ᱦᱩᱭ ᱠᱟᱱᱟ ᱚᱠᱟ ᱞᱮᱠᱟ? ᱭᱟ, ᱟᱞᱟᱝᱟᱜ ᱵᱟᱹᱫᱽ ᱠᱷᱚᱱ ᱵᱟᱹᱫᱽ, ᱦᱮᱸ? ᱥᱮ ᱟᱞᱟᱝ ᱞᱮᱠᱟᱱ ᱪᱟᱹᱥᱤ ᱠᱷᱚᱱ ᱪᱟᱹᱥᱤ? ᱚᱱᱟ ᱜᱮᱛᱚ ᱜᱚ᱾ ᱤᱧ ᱢᱟ ᱱᱚᱣᱟ ᱠᱚᱧ ᱧᱮᱞᱮᱫ ᱠᱷᱟᱱ, ᱤᱧ ᱢᱟᱧ ᱢᱮᱱᱮᱜᱼᱟ, ᱯᱮ ᱥᱮᱨᱢᱟ ᱜᱟᱱ ᱵᱟᱞᱟᱝ ᱪᱟᱥ ᱨᱮᱦᱚᱸ ᱟᱞᱟᱝ ᱫᱚ ᱡᱚᱢ ᱛᱮᱜᱮ ᱵᱟᱞᱟᱝ ᱪᱟᱵᱟ ᱫᱟᱲᱮᱭᱟᱜᱼᱟ᱾ ᱟᱨ ᱫᱟᱹᱢᱯᱩᱣᱟᱜ ᱢᱟᱢ ᱧᱮᱞ ᱠᱮᱜᱼᱟ ᱦᱟᱸᱰᱮ, ᱚᱠᱟ ᱞᱮᱠᱟ ᱮᱠᱷᱮᱱ ᱵᱟᱹᱫᱽ, ᱪᱮᱫ ᱛᱮᱫ ᱦᱚᱸ ᱵᱟᱹᱪᱩᱜᱼᱟ᱾ ᱭᱟ, ᱱᱩᱭ ᱫᱚ ᱚᱲᱟᱜ ᱨᱮᱜᱮ ᱚᱵᱚᱨ ᱠᱚᱜ ᱫᱚᱭ᱾ ᱵᱟᱹᱫᱽ ᱥᱮᱱᱮᱢ ᱦᱤᱡᱩᱜᱼᱟ, ᱛᱚᱵᱮ ᱛᱚ ᱡᱟᱦᱟᱱᱟᱜ ᱫᱚᱢ ᱧᱮᱞᱟ᱾ ᱚᱸᱰᱮ ᱞᱟᱝ ᱧᱮᱞ ᱠᱮᱜᱼᱟ, ᱜᱷᱟᱥ ᱠᱚ ᱚᱠᱟ ᱞᱮᱠᱟ ᱠᱷᱟᱹᱞᱤ ᱯᱮᱨᱮᱡ ᱟᱠᱟᱱᱟ᱾ ᱭᱟ, ᱦᱩᱲᱩ ᱢᱟ ᱠᱚᱢ, ᱜᱷᱟᱥ ᱜᱮ ᱛᱟᱭ ᱰᱷᱮᱨ ᱮᱱᱟ, ᱦᱮᱸ? ᱤᱧ ᱫᱚ ᱱᱩᱭ ᱰᱷᱮᱨ ᱛᱮᱫᱚ ᱵᱟᱹᱲᱦᱩᱣᱟᱹ ᱜᱮᱭᱟᱭ, ᱠᱩᱲᱦᱤ ᱜᱮᱭᱟᱭ, ᱵᱩᱡᱷᱟᱹᱣ? ᱟᱨ ᱦᱤᱸᱥᱟᱹ ᱜᱮᱭᱟᱭ᱾ ᱚᱱᱟ ᱠᱷᱟᱹᱛᱤᱨ ᱛᱮ ᱟᱡᱟᱜ ᱵᱟᱹᱫᱽ ᱨᱮᱫᱚ ᱚᱱᱠᱟ ᱴᱷᱮᱱ ᱴᱷᱮ ᱪᱟᱵᱟ ᱟᱠᱟᱱᱟ᱾ ᱦᱳᱭ ᱯᱟᱨᱟ, ᱵᱟᱲᱟᱭᱟᱢ ᱜᱚ, ᱦᱤᱸᱥᱟᱹ ᱫᱚ ᱢᱟᱱᱮ ᱮᱠ ᱱᱚᱢᱵᱚᱨ ᱢᱮᱱᱟᱜᱼᱟ ᱩᱱᱤ ᱫᱟᱹᱢᱯᱩᱣᱟᱜ ᱠᱟᱛᱷᱟ᱾ ᱦᱳᱭ᱾ ᱭᱟ, ᱪᱮᱫ ᱮᱢ ᱞᱟᱹᱭᱟ? ᱵᱟᱝᱟ, ᱵᱟᱝᱟ, ᱪᱮᱫ ᱮᱢ ᱞᱟᱹᱭᱟ? ᱚᱱᱮ ᱫᱚ ᱟᱹᱣᱨᱤ ᱯᱚᱴᱨᱮ ᱡᱚᱠᱷᱟ ᱟᱡᱟᱜ ᱵᱟᱹᱫᱽ ᱥᱮᱱ ᱛᱮ ᱡᱟ ᱫᱟᱜ ᱞᱟᱝ ᱯᱟᱜᱷᱟᱨᱮᱫ ᱛᱟᱦᱮᱸᱫ, ᱚᱠᱟ ᱞᱮᱠᱟᱭ ᱨᱟᱹᱜᱤ ᱜᱚᱫ ᱮᱱᱟ᱾ ᱦᱮᱸ? ᱠᱷᱟᱹᱞᱤ ᱡᱮᱢᱚᱱ ᱚᱱᱟ ᱵᱟᱹᱫᱽ ᱠᱚᱞᱟᱝ ᱩᱴᱟᱹ ᱤᱫᱤᱭᱮᱫ ᱛᱟᱭᱟ, ᱦᱮᱸ? ᱚᱱᱠᱟᱭ ᱠᱷᱟᱹᱞᱤ ᱡᱚᱞᱟᱣ ᱮᱱᱟᱭ᱾ ᱠᱷᱟᱹᱞᱤ ᱡᱚᱞᱟᱣ ᱛᱮᱢᱟ ᱛᱩᱲᱤ ᱵᱟᱦᱟ ᱞᱮᱠᱟ ᱠᱷᱟᱹᱞᱤ ᱯᱷᱩᱴᱟᱹᱣ ᱜᱚᱫ ᱮᱱᱟᱭ᱾ ᱥᱟᱲᱟ ᱱᱤᱛᱮᱢ ᱵᱟᱛᱟᱣᱮᱜᱼᱟ? ᱵᱟᱹᱵᱩ, ᱱᱤᱛᱮᱢ ᱵᱟᱛᱟᱣᱮᱜᱼᱟ ᱛᱚ? ᱦᱟ, ᱟᱹᱞᱤᱧ ᱥᱟᱞᱟᱜ ᱯᱟᱸᱜᱟᱢ ᱤᱫᱤᱭᱟ? ᱦᱟ, ᱟᱹᱞᱤᱧ ᱥᱟᱞᱟᱜ ᱯᱟᱸᱜᱟᱢ ᱤᱫᱤᱭᱟ? ᱟᱢᱟᱜ ᱵᱟᱹᱫᱽ ᱨᱮᱱᱟᱜ ᱚᱵᱚᱥᱛᱟ ᱧᱮᱞ ᱢᱮ᱾ ᱚᱱᱟ ᱠᱚᱫᱚ ᱤᱱᱟᱹᱜ ᱜᱮ ᱞᱟᱹᱭ ᱢᱮᱥᱮ, ᱧᱮᱞ ᱛᱟᱞᱟᱝ ᱢᱮᱥᱮ ᱛᱤᱱᱟᱹᱜ ᱪᱮᱦᱨᱟ ᱦᱩᱭ ᱟᱠᱟᱱᱟ᱾ ᱮ ᱜᱚ, ᱩᱱᱠᱤᱱ ᱠᱤᱱ ᱦᱤᱡᱩᱜ ᱠᱟᱱᱟ ᱥᱮ? ᱭᱟ, ᱦᱳᱭᱟ᱾ ᱟᱹᱠᱤᱱ ᱩᱛᱟᱹᱨ ᱵᱟᱝᱠᱷᱟᱱ᱾ ᱟᱸᱡᱚᱢ ᱢᱮ, ᱢᱚᱡᱟ ᱞᱟᱝ ᱩᱴᱷᱟᱹᱣ ᱛᱟᱹᱠᱤᱱᱟ᱾ ᱵᱩᱰᱷᱟᱹ ᱵᱩᱲᱦᱤ ᱠᱤᱱ ᱦᱤᱡᱩᱜ ᱠᱟᱱᱟ, ᱛᱮᱦᱮᱧ ᱫᱚ ᱢᱚᱡᱟ ᱞᱟᱝ ᱩᱴᱷᱟᱹᱣᱟ, ᱤᱱᱟᱹ ᱯᱚᱨᱮ ᱡᱟᱦᱟᱱᱟᱜ ᱦᱩᱭᱩᱜᱼᱟ᱾ ᱫᱮᱞᱟ ᱭᱟ, ᱫᱮᱞᱟ, ᱱᱟᱛᱮ, ᱱᱟᱛᱮ ᱫᱮᱞᱟ᱾ ᱱᱟᱛᱮ ᱫᱟᱹᱢᱯᱩ᱾ ᱱᱟᱛᱮ ᱛᱟᱞᱟᱝ ᱦᱮᱡ ᱞᱮᱱ ᱢᱮ ᱫᱟᱫᱟ᱾ ᱭᱟ, ᱟᱹᱰᱤ ᱫᱤᱱ ᱛᱟᱭᱚᱢ ᱭᱟ ᱵᱟᱹᱫᱽ ᱦᱚᱸᱵᱤᱱ ᱦᱤᱡᱩᱜ ᱫᱚ ᱟᱹᱵᱤᱱ ᱢᱟ᱾ ᱪᱮᱫ ᱞᱮᱠᱟ ᱤᱧᱟᱹᱜ ᱵᱟᱹᱫᱽ ᱮᱢ ᱠᱚᱭᱚᱜᱟᱜ ᱠᱟᱱᱟ, ᱦᱮᱸ? ᱭᱟ, ᱤᱧᱟᱹᱜ ᱵᱟᱹᱫᱽ ᱮᱢ ᱠᱚᱭᱚᱜᱟᱜ ᱠᱟᱱᱟ ᱥᱮ ᱵᱟᱝᱟ ᱭᱟ? ᱦᱮᱸ? ᱚᱠᱟ ᱞᱮᱠᱟᱛᱤᱧ ᱦᱩᱭ ᱟᱠᱟᱱᱟ? ᱪᱮᱫ ᱭᱟ, ᱪᱮᱫ ᱚᱱᱠᱟ ᱞᱟᱸᱫᱟ ᱟᱛᱮᱫ ᱪᱮᱫ ᱭᱟ, ᱟᱹᱰᱤ ᱡᱳᱨᱮᱢ ᱛᱮᱦᱮᱧ ᱢᱟᱢ ᱦᱩᱭ ᱠᱟᱱᱟ ᱭᱟ? ᱦᱮᱸ? ᱭᱟ, ᱵᱟᱹᱫᱽ ᱛᱤᱧ ᱧᱮᱞ ᱢᱮ, ᱚᱠᱟ ᱞᱮᱠᱟ ᱦᱩᱭ ᱟᱠᱟᱱᱟ᱾ ᱤᱧ ᱴᱷᱤᱠᱟᱹ ᱫᱟᱲᱮᱭᱟᱜ ᱠᱟᱱ ᱜᱮᱭᱟ, ᱧᱮᱞ ᱧᱟᱢᱮᱫ ᱜᱤᱭᱟᱹᱧ ᱚᱠᱟ ᱞᱮᱠᱟ ᱦᱩᱭ ᱟᱠᱟᱱ ᱛᱟᱢᱟ᱾ ᱟᱢᱟᱜ ᱛᱮᱦᱮᱧ ᱩᱛᱟᱹᱨᱮᱢ ᱦᱤᱡᱩᱜ ᱠᱟᱱᱟ, ᱵᱟᱹᱫᱽ ᱥᱮᱱ ᱜᱮ ᱵᱟᱢ ᱦᱤᱡᱩᱜ᱾ ᱭᱟ, ᱟᱢᱟᱜ ᱥᱮᱱ ᱠᱚᱭᱚᱜ ᱧᱚᱜ ᱢᱮ᱾ ᱟᱢᱟᱜ ᱥᱮᱱ ᱮᱠᱷᱮᱱ ᱴᱷᱮᱱᱴᱮ ᱪᱟᱵᱟ ᱟᱠᱟᱱᱟ᱾ ᱦᱚᱸ᱾ ᱜᱷᱟᱥ ᱛᱮᱢᱟ ᱜᱷᱟᱥ, ᱵᱟᱹᱫᱽ ᱨᱮᱢᱟ ᱵᱩᱨᱩ ᱵᱮᱱᱟᱣ ᱟᱠᱟᱱᱟ ᱜᱷᱟᱥ᱾ ᱦᱳᱭᱟᱧ ᱵᱩᱡᱷᱟᱹᱣ ᱠᱮᱜᱼᱟ, ᱟᱫᱚ ᱪᱮᱫ ᱟᱹᱰᱤ ᱠᱩᱥᱤᱢ ᱵᱩᱡᱷᱟᱹᱣᱮᱜᱼᱟ? ᱭᱟ, ᱟᱹᱰᱤ ᱠᱚᱰᱨᱟ ᱦᱩᱭᱮᱱ ᱛᱤᱧ ᱫᱚ ᱱᱮᱥ᱾ ᱭᱟ, ᱟᱢ ᱢᱟ, ᱟᱢ ᱥᱮᱱ ᱛᱮᱜᱮ ᱛᱚ ᱫᱟᱜ ᱢᱟ ᱦᱤᱡᱩᱜ ᱠᱟᱱᱟ᱾ ᱦᱮᱸ᱾ ᱟᱢ ᱥᱮᱱ ᱛᱮ ᱫᱟᱜ ᱦᱤᱡᱩᱜ ᱠᱟᱱᱟ, ᱭᱟ, ᱟᱢᱟᱜ ᱫᱚ ᱵᱟᱝ ᱦᱩᱭ ᱞᱮᱱᱟ, ᱤᱧᱟᱜ ᱦᱩᱭᱱᱟ᱾ ᱭᱟ, ᱥᱟᱨᱚ ᱠᱟᱹᱴᱤᱡ ᱠᱚᱢᱤᱧ ᱮᱢ ᱞᱮᱜᱼᱟ, ᱚᱱᱟ ᱠᱷᱟᱹᱛᱤᱨ ᱵᱟᱝ ᱦᱩᱭ ᱞᱮᱱ ᱛᱤᱧᱟ᱾ ᱤᱱᱟᱹ ᱚᱠᱛᱚ ᱨᱮ, ᱴᱷᱤᱠ ᱚᱠᱛᱚ ᱨᱮ ᱯᱩᱭᱥᱟᱹ ᱵᱟᱝ ᱛᱟᱦᱮᱸ ᱠᱟᱱᱟ, ᱥᱟᱨᱚ ᱵᱟᱹᱧ ᱮᱢ ᱫᱟᱲᱮ ᱟᱠᱟᱣᱟᱜᱼᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱵᱟᱝ ᱦᱩᱭ ᱟᱠᱟᱱᱟ᱾ ᱟᱹᱵᱤᱱ ᱫᱚᱵᱤᱱ ᱮᱢᱟᱜ ᱛᱮ ᱵᱮᱥ ᱦᱩᱭ ᱟᱠᱟᱱ ᱛᱮ ᱠᱷᱩᱵ ᱨᱟᱹᱥᱠᱟᱹ ᱵᱤᱱ ᱵᱩᱡᱷᱟᱹᱣᱮᱜᱼᱟ᱾ ᱮ ᱜᱚ, ᱱᱩᱠᱤᱱ ᱥᱟᱞᱟᱜ ᱫᱚ ᱵᱟᱞᱟᱝ ᱨᱚᱯᱚᱲᱟ᱾ ᱟᱭ, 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 ᱦᱟᱯᱮ, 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 ᱟᱨ ᱢᱤᱫᱴᱟᱝ ᱠᱟᱛᱷᱟ ᱟᱸᱡᱚᱢ ᱛᱟᱨᱟᱭ ᱢᱮ ᱛᱤ᱾ ᱭᱟ, ᱩᱱ ᱡᱚᱠᱷᱚᱱ, ᱡᱚᱠᱷᱚᱱ ᱟᱢᱟᱜ ᱵᱟᱹᱫᱽ ᱠᱷᱚᱱ ᱤᱧᱟᱹᱜ ᱥᱮᱱ ᱫᱟᱜ ᱤᱧ ᱯᱟᱜᱷᱟᱨᱮᱫ ᱛᱟᱦᱮᱸᱫ, ᱠᱷᱟᱹᱞᱤ ᱩᱴᱟᱹᱭᱮᱫ ᱠᱟᱱ ᱞᱮᱠᱟ ᱠᱷᱟᱹᱞᱤ ᱟᱢᱮᱢ ᱡᱚᱞᱟᱣᱮᱱᱟ, ᱨᱟᱹᱜᱤ ᱛᱮᱢᱟ ᱠᱷᱟᱹᱞᱤ 12ᱢ ᱵᱟᱡᱟᱣᱮᱱᱟ᱾ ᱟᱨ ᱛᱮᱦᱮᱧ ᱡᱚᱠᱷᱚᱱ ᱤᱧᱟᱹᱜ ᱦᱩᱭᱮᱱᱟ, ᱛᱮᱦᱮᱧᱮᱢ ᱚᱠᱟ ᱞᱮᱠᱟᱜ ᱠᱟᱱᱟ ᱢᱟᱥᱮ? ᱭᱟ, ᱤᱱ ᱦᱤᱞᱳᱜ ᱫᱚ ᱤᱧᱟᱹᱜ ᱵᱟᱹᱫᱽ ᱮᱢ ᱢᱟᱜᱮᱫ ᱛᱟᱦᱮᱸᱫ ᱫᱚ, ᱚᱱᱟ ᱠᱷᱟᱹᱛᱤᱨᱤᱧ ᱡᱚᱞᱟᱭᱮᱱᱟ᱾ ᱭᱟ, ᱵᱟᱹᱫᱽ ᱵᱟᱹᱧ ᱢᱟᱜᱟ, ᱢᱟᱱᱮ ᱤᱧ ᱠᱟᱹᱴᱤᱡ ᱵᱟᱹᱧ ᱯᱟᱥᱱᱟᱣ ᱧᱚᱜ ᱞᱮᱠᱷᱟᱱ ᱫᱟᱜ ᱫᱚ ᱪᱤᱠᱟ ᱦᱤᱡᱩᱜᱼᱟ ᱢᱟᱥᱮ ᱞᱟᱹᱭ ᱢᱮ, ᱟᱢ ᱜᱮ ᱞᱟᱹᱭᱟᱹᱧ ᱢᱮ᱾ ᱦᱮᱸ? ᱭᱟ, ᱟᱢ ᱦᱩᱭᱮᱱ ᱛᱟᱢᱟ ᱢᱮᱱᱛᱮ ᱠᱷᱩᱵ ᱨᱟᱹᱥᱠᱟᱹᱢ ᱵᱩᱡᱷᱟᱹᱣᱟ᱾ ᱭᱟ, ᱠᱷᱩᱵ ᱨᱟᱹᱥᱠᱟᱹ ᱭᱟ᱾ ᱤᱱᱟᱹ ᱠᱚᱢ ᱫᱟᱜ ᱮᱢ ᱮᱢᱟ ᱦᱟᱹᱫᱤᱧᱟ, ᱤᱱᱟᱹ ᱫᱟᱜ ᱛᱮᱜᱮ ᱱᱚᱜᱼᱚᱭ ᱠᱷᱟᱹᱞᱤ ᱵᱟᱹᱫᱽ ᱯᱮᱨᱮᱡ ᱛᱤᱧ ᱥᱟᱨᱮᱲᱚᱜ ᱠᱟᱱ ᱛᱤᱧᱟ ᱤᱧᱟᱹᱜ ᱦᱩᱲᱩ᱾ ᱧᱮᱞ ᱢᱮ ᱴᱷᱩᱯᱩ, ᱟᱹᱰᱤ ᱜᱟᱱ ᱵᱟᱹᱲᱛᱤᱢ ᱨᱚᱲ ᱤᱫᱤᱭᱮᱜᱼᱟ᱾ ᱭᱟ, ᱵᱟᱹᱲᱛᱤ ᱫᱚ ᱪᱮᱫ, ᱤᱧᱟᱹᱜ ᱦᱩᱲᱩ ᱧᱮᱞ ᱛᱮᱜᱮ ᱛᱚ᱾ ᱦᱩᱲᱩ ᱜᱟᱹᱪᱷᱤ ᱧᱮᱞᱛᱮ ᱪᱟᱹᱥᱤ, ᱦᱩᱲᱩ ᱜᱟᱹᱪᱷᱤ ᱧᱮᱞᱛᱮ ᱪᱟᱹᱥᱤ, ᱟᱞᱚᱢ ᱢᱚᱱᱮᱭᱟ ᱱᱮᱥ ᱫᱚᱭ ᱥᱟᱣᱟᱭᱟᱭ ᱢᱮᱱᱛᱮ᱾ ᱵᱩᱡᱷᱟᱹᱣ ᱠᱮᱜᱼᱟᱢ? ᱟᱹᱰᱤ ᱨᱟᱹᱥᱠᱟᱹᱢ ᱵᱩᱡᱷᱟᱹᱣᱮᱜᱼᱟ ᱵᱟ? ᱢᱤᱫ ᱚᱪᱚᱜ ᱵᱤᱱ᱾ ᱪᱟᱞᱟᱜ ᱵᱤᱱ, ᱪᱟᱞᱟᱜ ᱵᱤᱱ, ᱫᱩ, ᱫᱩ, ᱪᱟᱞᱟᱜ ᱵᱤᱱ᱾ ᱱᱤᱛᱚᱜ ᱠᱚᱫᱚ ᱟᱹᱵᱤᱱᱟᱜ ᱦᱩᱲᱩ ᱫᱚ ᱦᱩᱭ ᱦᱚᱸ ᱵᱟᱭ ᱦᱩᱭᱩᱜ ᱛᱟᱹᱵᱤᱱᱟ᱾ ᱪᱟᱞᱟᱜ ᱵᱤᱱ, ᱫᱩ᱾ ᱪᱮᱫ ᱮᱢ ᱞᱟᱹᱭ ᱠᱮᱜᱼᱟ? ᱵᱟᱝᱟ, ᱵᱟᱝᱟ, ᱪᱮᱫ ᱮᱢ ᱞᱟᱹᱭ ᱠᱮᱜᱼᱟ? ᱵᱟᱝ ᱦᱩᱭᱩᱜᱼᱟ, ᱵᱟᱝ ᱦᱩᱭᱩᱜᱼᱟ, ᱵᱟᱝ᱾ ᱵᱟᱝ᱾ ᱩᱱ ᱡᱚᱠᱷᱟᱜ ᱢᱟ, ᱩᱱ ᱡᱚᱠᱷᱟᱜ ᱢᱟ ᱫᱟᱜ ᱜᱮ ᱵᱟᱢ ᱮᱢᱟᱫᱤᱧᱟ᱾ ᱫᱟᱜ ᱜᱮ ᱵᱟᱢ ᱮᱢᱟᱫᱤᱧᱟ᱾ ᱟᱨ ᱱᱤᱛᱚᱜ ᱠᱷᱟᱱ ᱫᱚ ᱛᱟᱯᱟᱢ ᱥᱟᱱᱟᱭᱮᱫ ᱢᱮᱭᱟ ᱵᱟᱭᱟ᱾ ᱤᱧᱟᱹᱜ ᱵᱟᱹᱫᱽ ᱧᱮᱞᱛᱮ ᱛᱟᱯᱟᱢ ᱥᱟᱱᱟᱭᱮᱫ ᱢᱮᱭᱟ ᱵᱟᱭᱟ᱾ ᱮ ᱜᱚ, ᱟᱸᱡᱚᱢ ᱢᱮᱥᱮ, ᱟᱞᱚᱢ ᱛᱟᱯᱟᱢ ᱵᱟᱲᱟᱜᱼᱟ᱾ ᱮ ᱜᱚ, ᱟᱲᱟᱜ ᱠᱟᱭ ᱢᱮ, ᱩᱱᱤ ᱫᱚ ᱟᱞᱚᱢ ᱫᱟᱞᱮᱭᱟ᱾ ᱠᱩᱴᱟᱹᱢ, ᱠᱷᱟᱹᱞᱤ ᱠᱩᱴᱟᱹᱢ ᱢᱮᱭᱟ ᱞᱟᱝ ᱱᱚᱣᱟ᱾ ᱠᱩᱴᱟᱹᱢᱤᱧᱟᱢ᱾ ᱤᱧ ᱵᱟᱹᱦᱩᱭ ᱠᱷᱟᱹᱞᱤ ᱢᱮᱱ ᱠᱮᱭᱟ ᱢᱮᱱᱛᱮ ᱟᱢᱤᱧ ᱟᱲᱟᱜᱟᱫ ᱢᱮᱭᱟ᱾ ᱤᱧ ᱦᱚᱸ, ᱵᱟᱠᱷᱟᱱ ᱫᱚ ᱤᱧᱟᱹᱜ ᱵᱟᱹᱫᱽ ᱨᱮᱞᱟᱝ ᱛᱚᱯᱟ ᱠᱮᱢᱟ ᱦᱩᱱᱟᱹᱝ᱾ ᱭᱟ, ᱤᱧ ᱦᱚᱸ ᱤᱧ ᱵᱟᱹᱦᱩᱭ ᱢᱮᱛᱟᱫᱤᱧ ᱠᱷᱟᱹᱛᱤᱨ, ᱜᱚᱦᱚᱲ ᱠᱤᱫᱤᱧ ᱠᱷᱟᱹᱛᱤᱨ ᱟᱢ ᱫᱩᱧ ᱵᱟᱹᱜᱤᱭᱟᱢ ᱠᱟᱱᱟ, ᱵᱟᱠᱷᱟᱡ ᱱᱚᱰᱮ ᱜᱮ ᱠᱩᱴᱟᱹᱢ ᱜᱚᱡ ᱠᱮᱢᱟᱹᱧ ᱦᱩᱱᱟᱹᱝ᱾ ᱟᱢ ᱡᱟᱢ ᱵᱟᱹᱭᱴᱷᱩ ᱜᱮᱭᱟ, ᱱᱚᱰᱮ ᱜᱮᱞᱟᱝ ᱛᱚᱯᱟ ᱠᱮᱢᱟ ᱦᱩᱱᱟᱹᱝ, ᱵᱩᱡᱷᱟᱹᱣ? ᱢᱟᱜ ᱟᱢᱟᱞᱟᱝ ᱦᱚᱴᱚᱜ ᱨᱮ ᱦᱟᱸᱜ, ᱵᱟᱲᱟᱭᱟᱢ? ᱱᱚᱜᱼᱚᱭ ᱟᱢ ᱱᱚᱰᱮ ᱜᱮ ᱱᱤᱛ ᱜᱮᱞᱟᱝ ᱵᱚᱸᱜᱟ ᱢᱮᱭᱟ, ᱵᱩᱡᱷᱟᱹᱣ? ᱵᱚᱠᱚᱨ ᱵᱚᱠᱚᱨ ᱢᱮ, ᱛᱷᱤᱨᱚᱜ ᱢᱮ, ᱛᱷᱤᱨᱚᱜ ᱢᱮ᱾ ᱱᱩᱭ ᱥᱟᱲᱟ ᱫᱚᱢᱯᱩ ᱱᱮᱥ ᱫᱚ ᱠᱟᱸᱜᱟᱲᱚᱜᱼᱟᱭ᱾ ᱱᱮᱥ ᱫᱚ ᱱᱩᱭ ᱫᱚ ᱡᱚᱢᱟᱜ ᱦᱚᱸ ᱵᱟᱭ ᱡᱩᱴᱟᱹᱣᱟᱭᱟ᱾ ᱡᱟᱦᱟᱸ ᱱᱮᱥ ᱫᱚ ᱱᱩᱭ ᱫᱚ, ᱱᱮᱥ ᱫᱚ ᱱᱩᱭ ᱫᱚ ᱡᱚᱢᱟᱜ ᱧᱩᱣᱟᱜ ᱛᱮᱫᱚ ᱵᱟᱭ ᱥᱟᱴᱟᱜᱼᱟ᱾ ᱠᱚᱠᱚᱭᱮ ᱫᱟᱬᱟᱱᱟ᱾ ᱱᱩᱜᱼᱩ ᱫᱚᱢᱯᱩ ᱩᱛᱟᱹᱨ᱾ ᱦᱤᱡᱩᱜ ᱢᱮ᱾ ᱮ ᱜᱚ, ᱱᱚᱝᱠᱟ ᱫᱩᱲᱩᱵ ᱠᱟᱛᱮ ᱪᱮᱫ ᱮᱢ ᱵᱷᱚᱠᱨᱟᱜ ᱠᱟᱱᱟ ᱢᱟᱥᱮ? ᱵᱟᱹᱧ ᱵᱷᱚᱠᱨᱟᱣᱟ᱾ ᱵᱟᱝᱟ, ᱵᱟᱝᱟ, ᱵᱟᱹᱧ ᱵᱷᱚᱠᱨᱟᱣᱟ᱾ ᱪᱮᱫᱟᱜ ᱢᱟᱥᱮ ᱞᱟᱹᱭ ᱢᱮ? ᱫᱤᱱ ᱠᱟᱞᱚᱢᱟᱜ ᱪᱟᱥ ᱢᱟ ᱪᱟᱥᱮᱢ ᱧᱮᱞ ᱠᱮᱜᱼᱟ, ᱚᱠᱟ ᱞᱮᱠᱟ ᱦᱩᱭᱮᱱᱟᱢ ᱴᱷᱤᱠᱟᱹ ᱞᱮᱜᱼᱟ? ᱦᱚᱭ ᱵᱟᱹᱨᱰᱩ ᱛᱮ ᱟᱞᱟᱝᱟᱜ ᱵᱟᱹᱫᱽ ᱨᱮᱱᱟᱜ ᱦᱩᱲᱩ ᱢᱟ ᱡᱚᱛᱚ ᱧᱩᱨ ᱪᱟᱵᱟᱭᱮᱱᱟ, ᱦᱟᱥᱟ ᱨᱮ ᱢᱮᱥᱟ ᱪᱟᱵᱟᱭᱮᱱᱟ, ᱫᱟᱜ ᱛᱮ ᱞᱤᱸᱡᱤ ᱚᱰᱚᱠ ᱪᱟᱵᱟᱭᱮᱱᱟ ᱡᱚᱛᱚ ᱦᱩᱲᱩ᱾ ᱚᱱᱟ ᱠᱟᱛᱮᱧ ᱩᱭᱦᱟᱹᱨ ᱞᱮᱠᱷᱟᱱ ᱢᱮᱫ ᱠᱷᱚᱱ ᱦᱤᱰᱤᱨ ᱦᱤᱰᱤᱨ ᱢᱮᱫ ᱫᱟᱜ ᱜᱮᱛᱤᱧ ᱡᱚᱨᱚᱜ ᱠᱟᱱᱟ᱾ ᱪᱤᱠᱟᱹᱭᱟᱢ ᱜᱚ, ᱫᱩᱠ ᱢᱟ ᱵᱩᱡᱷᱟᱹᱜ ᱠᱟᱱ ᱜᱮᱭᱟ᱾ ᱵᱩᱡᱷᱟᱹᱣ ᱪᱮᱛᱟ? ᱭᱟ, ᱡᱩᱫᱤ ᱦᱚᱸ ᱡᱟᱦᱟᱸ ᱛᱤᱱᱟᱹᱜ ᱥᱟᱨᱮᱡ ᱧᱚᱜ ᱮᱱᱟ ᱦᱩᱱᱟᱹᱝᱚᱜ, ᱤᱱᱟᱹ ᱢᱚᱬᱮ ᱛᱩᱨᱩᱭ ᱪᱟᱸᱫᱚ ᱫᱚ ᱦᱩᱱᱟᱹᱝ ᱵᱟᱨ ᱦᱚᱲ ᱫᱚ ᱠᱷᱩᱵ ᱵᱮᱥ ᱛᱮᱞᱟᱝ ᱥᱟᱴᱟᱣ ᱠᱚᱜᱼᱟ᱾ ᱩᱱᱠᱩ ᱥᱚᱲᱟ ᱵᱤᱫᱷᱩᱣᱟᱹ ᱦᱟᱹᱛᱤ ᱪᱮᱫ ᱮᱢ ᱢᱮᱛᱟ ᱠᱚᱣᱟ? ᱵᱩᱨᱩ ᱨᱮ ᱡᱚᱢᱟᱜ ᱵᱟᱭ ᱡᱩᱴᱩᱣᱟᱫ ᱠᱚ ᱞᱮᱠᱟᱱ ᱟᱞᱟᱝᱟᱜ ᱵᱟᱹᱫᱽ ᱦᱮᱡ ᱠᱟᱛᱮ ᱡᱚᱛᱚ ᱠᱚ ᱜᱟᱹᱨᱤ ᱤᱫᱤᱭᱟᱱᱟ᱾ ᱮᱜᱳ, ᱟᱞᱚᱢ ᱨᱟᱜᱟ ᱥᱮ, ᱢᱟᱲᱟᱝ ᱞᱟᱹᱜᱤᱫ ᱞᱟᱝ ᱥᱟᱯᱲᱟᱜᱼᱟ᱾ ᱭᱟ, ᱢᱟᱲᱟᱝ ᱞᱟᱹᱜᱤᱫ ᱮᱢ ᱥᱟᱯᱲᱟᱜᱼᱟ ᱫᱚ, ᱫᱤᱱ ᱠᱟᱞᱚᱢ ᱞᱮᱠᱟ ᱡᱩᱫᱤ ᱱᱮᱥ ᱦᱚᱸ ᱚᱱᱠᱟ ᱜᱮ ᱦᱩᱭᱩᱜᱼᱟ᱾ ᱚᱱᱟ ᱫᱚ ᱧᱮᱞ ᱦᱩᱭᱩᱜᱼᱟ ᱛᱟᱭᱚᱢ ᱛᱮ᱾ ᱧᱮᱞ ᱦᱩᱭᱩᱜᱼᱟ᱾ ᱤᱧ ᱢᱟ ᱢᱤᱫ ᱫᱷᱟᱣ ᱢᱤᱫ ᱫᱷᱟᱣ ᱤᱧ ᱢᱚᱱᱮᱭᱟ, ᱱᱚᱣᱟ ᱠᱚ ᱵᱟᱹᱜᱤ ᱦᱚᱴᱚ ᱠᱟᱛᱮ ᱡᱟᱦᱟᱸ ᱵᱷᱟᱴᱟ ᱠᱟᱹᱢᱤ ᱛᱟᱱᱟᱜ ᱞᱟᱝ ᱪᱟᱞᱟᱜᱼᱟ᱾ ᱭᱟ, ᱩᱱᱠᱤᱱ ᱫᱟᱢᱯᱚᱛᱤ ᱠᱤᱱ ᱧᱮᱞ ᱠᱤᱱ ᱢᱮᱥᱮ, ᱩᱱᱠᱤᱱ ᱢᱟ ᱠᱚᱱᱴᱨᱳᱞ ᱪᱟᱣᱞᱮ ᱡᱚᱢ ᱛᱮᱠᱤᱱ ᱟᱹᱥᱩᱞᱮᱱᱟ᱾ ᱚᱱᱟ ᱢᱤᱫ ᱥᱮᱨᱢᱟ ᱡᱚᱢ ᱛᱮᱜᱮ ᱠᱤᱱ ᱛᱟᱦᱮᱸᱭᱮᱱᱟ ᱠᱚᱱᱴᱨᱳᱞ ᱪᱟᱣᱞᱮ ᱜᱮ᱾ ᱦᱳᱭ᱾ ᱚᱱᱟᱛᱤᱧ ᱢᱮᱱᱟ, ᱵᱷᱟᱴᱟ ᱠᱟᱹᱢᱤ ᱛᱟᱱᱟᱜ ᱞᱟᱝ ᱪᱟᱞᱟᱜᱼᱟ, ᱚᱸᱰᱮ ᱠᱷᱚᱱ ᱡᱟᱦᱟᱸ ᱴᱟᱠᱟ ᱯᱩᱭᱥᱟᱹ ᱞᱟᱝ ᱟᱨᱡᱟᱣᱟ, ᱚᱱᱟᱛᱮ ᱟᱞᱟᱝ ᱦᱚᱸ ᱠᱤᱨᱤᱧ ᱠᱟᱛᱮ ᱞᱟᱝ ᱡᱚᱢ ᱟᱹᱥᱩᱞᱚᱜᱼᱟ᱾ ᱱᱚᱣᱟ ᱵᱟᱹᱫᱽ ᱵᱟᱹᱭᱦᱟᱹᱲ ᱠᱟᱹᱢᱤ ᱫᱚᱞᱟᱝ ᱵᱟᱝᱟ ᱜᱚ᱾ ᱥᱟᱫᱚᱢ ᱥᱟᱭᱟ ᱥᱮᱢ ᱟᱠᱟᱞ ᱨᱩᱣᱟᱹᱲᱟ᱾ ᱵᱷᱟᱴᱟ ᱠᱟᱹᱢᱤ ᱛᱟᱱᱟᱜ ᱞᱟᱝ ᱥᱮᱱᱚᱜᱼᱟ ᱜᱚ᱾ 2 ᱴᱟᱠᱟ ᱜᱟᱱ ᱞᱟᱝ ᱟᱨᱡᱟᱣ ᱞᱮᱠᱷᱟᱱ ᱪᱟᱣᱞᱮ ᱛᱟᱱᱟᱜ ᱨᱮᱦᱚᱸ ᱞᱟᱝ ᱦᱟᱛᱟᱣᱟ᱾ ᱪᱟᱞᱮᱭᱟ ᱴᱷᱩᱢᱯᱩ, ᱴᱷᱩᱢᱯᱩᱭᱟ᱾ ᱚᱠᱚᱭᱟ ᱟᱯᱮ ᱚᱲᱟᱜ ᱨᱮ ᱜᱚᱡ ᱮᱱᱟᱭ? ᱥᱮ ᱟᱹᱛᱩ ᱨᱮ ᱚᱠᱚᱭ ᱠᱚ ᱜᱚᱡ ᱮᱱᱟ? ᱪᱮᱫ ᱭᱟᱢ ᱨᱟᱜᱮᱜᱼᱟ ᱱᱚᱰᱮ? ᱭᱟ, ᱵᱟᱢ ᱧᱮᱞᱤᱧ ᱠᱟᱱᱟ? ᱫᱤᱱ ᱠᱟᱞᱚᱢ ᱨᱮ ᱵᱟᱹᱫᱽ ᱛᱤᱧ ᱢᱟ ᱟᱠᱟᱞ ᱠᱮᱜᱼᱟ, ᱱᱮᱥ ᱫᱚ ᱵᱟᱹᱧ ᱵᱷᱟᱸᱰᱟᱱᱟ᱾ ᱚᱦᱚ, ᱵᱷᱟᱸᱰᱟᱱᱮᱜ ᱟᱢ ᱵᱟ? ᱟᱫᱚ? ᱵᱟᱹᱫᱽ ᱮᱢ ᱵᱷᱟᱸᱰᱟᱱᱮᱜᱼᱟ? ᱟᱫᱚ? ᱚᱱᱟ ᱟᱠᱟᱞᱮᱱ ᱠᱷᱟᱹᱛᱤᱨ? ᱟᱠᱟᱞᱮᱱ ᱠᱷᱟᱹᱛᱤᱨᱤᱧ ᱵᱷᱟᱸᱰᱟᱱᱮᱜᱼᱟ᱾ ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱜᱼᱟ, ᱵᱩᱡᱷᱟᱹᱣ ᱴᱩᱢᱯᱩ᱾ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱪᱮᱫᱟᱜ ᱥᱮ ᱥᱚᱨᱠᱟᱨ ᱪᱟᱣᱞᱮ ᱡᱚᱢ ᱛᱤᱧ ᱟᱹᱥᱩᱞᱚᱜ ᱠᱟᱱᱟ, ᱵᱩᱡᱷᱟᱹᱣ ᱠᱮᱜᱼᱟᱢ? ᱩᱰᱤᱭᱟᱢ ᱵᱩᱨᱤᱭᱟᱹᱲ ᱠᱟᱱᱟ᱾ ᱵᱟᱹᱫᱽ ᱨᱮ ᱦᱟᱱᱟ ᱫᱷᱟᱣ ᱪᱟᱥ ᱵᱟᱝ ᱦᱩᱭ ᱞᱮᱱ ᱠᱷᱟᱹᱛᱤᱨ ᱟᱢ ᱚᱠᱟ ᱞᱮᱠᱟᱢ ᱞᱟᱸᱫᱟ ᱟᱹᱫᱤᱧ ᱛᱟᱦᱮᱸᱜᱼᱟ ᱟᱨ ᱟᱢ ᱩᱰᱤᱢ ᱨᱟᱹᱥᱠᱟᱹ ᱞᱮᱱᱟ᱾ ᱟᱢᱟᱜ ᱮ ᱟᱠᱟᱞ ᱠᱮᱜᱼᱟᱭ ᱡᱚᱠᱷᱚᱱ, ᱩᱱ ᱡᱚᱠᱷᱟ ᱯᱟᱹᱪᱷᱞᱟᱹ ᱥᱮᱱ ᱨᱮ ᱥᱮᱸᱜᱮᱞ ᱠᱚ ᱞᱟᱜᱟᱣᱟᱜ ᱢᱮ ᱞᱮᱠᱟᱢ ᱵᱩᱡᱷᱟᱹᱣ ᱠᱮᱜᱼᱟ ᱥᱮ? ᱢᱚᱴᱮ ᱚᱱᱠᱟᱱ ᱠᱟᱛᱷᱟ ᱟᱞᱚᱢ ᱢᱮᱛᱟ ᱵᱟᱹᱧᱟ, ᱞᱟᱹᱭᱟᱢ ᱠᱟᱹᱱᱟᱹᱧ᱾ ᱪᱮᱫ ᱪᱤᱠᱟᱹᱭᱮᱱᱟ? ᱫᱟᱞᱤᱧᱟᱢ? ᱫᱟᱞᱤᱧᱟᱢ? ᱵᱟᱝᱟ, ᱪᱮᱫ ᱭᱟ, ᱪᱮᱫ ᱭᱟ? ᱚᱱᱠᱟ ᱤᱱᱥᱚᱞᱴ ᱟᱜ ᱞᱮᱠᱟ ᱠᱟᱛᱷᱟᱢ ᱢᱮᱛᱟᱹᱧ ᱠᱟᱱᱟ᱾ ᱥᱟᱨᱟ ᱥᱮᱨᱢᱟ ᱠᱷᱚᱱ ᱚᱱᱠᱟᱱᱟᱜ ᱜᱮ ᱧᱩᱨᱮᱱᱟ ᱢᱮᱱᱛᱮ ᱜᱮ ᱥᱮᱭᱟ ᱟᱠᱟᱞᱮᱱᱟ᱾ ᱟᱪᱪᱷᱟ᱾ ᱵᱟᱝᱠᱷᱟᱱ ᱫᱚ ᱦᱩᱱᱟᱹᱝ ᱤᱧ ᱫᱚ ᱯᱮ ᱥᱮᱨᱢᱟ ᱜᱟᱱ ᱦᱩᱱᱟᱹᱝ ᱤᱧ ᱡᱚᱢ ᱨᱮᱦᱚᱸ ᱵᱟᱭ ᱪᱟᱵᱟ ᱠᱚᱜ ᱛᱤᱧᱟ᱾ ᱯᱮ ᱥᱮᱨᱢᱟᱢ ᱡᱚᱢ ᱠᱮᱭᱟ? ᱤᱭᱟᱹ, ᱟᱯᱮ ᱞᱮᱠᱟᱱ ᱦᱤᱸᱥᱟᱹ ᱦᱚᱲ ᱫᱚ ᱯᱮ ᱥᱮᱨᱢᱟ ᱫᱮᱭᱟ ᱪᱮᱫ ᱯᱮ ᱫᱤᱱ ᱦᱚᱸ ᱵᱟᱯᱮ ᱥᱟᱴᱟᱜᱼᱟ, ᱵᱩᱡᱷᱟᱹᱣ? ᱟᱢ ᱜᱮᱛᱮᱭᱟ ᱠᱩᱲᱦᱤ, ᱟᱢᱟᱜ ᱠᱩᱲᱦᱤ ᱠᱷᱟᱹᱛᱤᱨ ᱛᱮᱜᱮ ᱛᱚ ᱤᱧᱟᱹᱜ ᱵᱟᱹᱫᱽ ᱨᱮᱢᱟ ᱫᱟᱜ ᱜᱮ ᱵᱟᱝ ᱪᱟᱞᱟᱣ ᱞᱮᱱᱟ, ᱚᱱᱟ ᱠᱷᱟᱹᱛᱤᱨ ᱛᱮᱜᱮ ᱛᱚ ᱯᱟᱞᱮ ᱱᱚᱝᱠᱟ ᱟᱠᱟᱱᱟ᱾ ᱛᱮᱦᱮᱧ ᱫᱚ ᱵᱩᱡᱷᱟᱹᱣ ᱠᱮᱜᱼᱟᱢ, ᱛᱮᱦᱮᱧ ᱫᱚ ᱤᱧ ᱫᱚ ᱛᱟᱯᱟᱢ ᱵᱟᱠᱷᱨᱟ ᱫᱚ ᱵᱟᱹᱧ ᱦᱮᱡ ᱟᱠᱟᱱᱟ, ᱚᱱᱛᱮ ᱵᱟᱹᱫᱽ ᱥᱮᱱᱤᱧ ᱥᱮᱱᱚᱜ ᱠᱟᱱᱟ, ᱟᱨ ᱵᱟᱝᱠᱷᱟᱱ ᱫᱚ ᱱᱚᱸᱰᱮ ᱜᱮ ᱦᱩᱲᱩ ᱵᱚᱥᱛᱟ ᱞᱮᱠᱟ ᱢᱚᱬᱮ ᱫᱷᱟᱣ ᱜᱟᱱ ᱞᱟᱝ ᱛᱟᱣᱟᱜ ᱠᱮᱢᱟ ᱦᱩᱱᱟᱹᱝ᱾ ᱦᱩᱲᱩ ᱵᱚᱥᱛᱟ ᱞᱮᱠᱟ ᱫᱚ ᱪᱮᱫ ᱮᱢ ᱛᱟᱣᱟᱜ ᱤᱧᱟ? ᱵᱟᱝᱟ, ᱵᱟᱝᱟ, ᱦᱩᱲᱩ ᱵᱚᱥᱛᱟ ᱞᱮᱠᱟ ᱫᱚ ᱪᱮᱫ ᱮᱢ ᱛᱟᱣᱟᱜ ᱤᱧᱟ? ᱟᱢᱟᱜ ᱵᱟᱹᱫᱽ ᱨᱮ ᱟᱢᱮᱢ ᱠᱟᱹᱢᱤᱭᱟ, ᱤᱧᱟᱹᱜ ᱵᱟᱹᱫᱽ ᱨᱮ ᱤᱧᱤᱧ ᱠᱟᱹᱢᱤᱭᱟ, ᱚᱸᱰᱮ ᱫᱚ ᱪᱮᱫ ᱟᱨᱦᱚᱸ? ᱭᱟ, ᱟᱢᱟᱜ ᱵᱟᱹᱫᱽ ᱠᱷᱚᱱ ᱡᱟᱦᱟᱸ ᱫᱟᱜ ᱦᱤᱡᱩᱜᱼᱟ, ᱛᱚᱵᱮ ᱮᱱᱟᱝ ᱤᱧ ᱴᱷᱮᱱ ᱫᱚ ᱦᱩᱭᱩᱜᱼᱟ, ᱵᱩᱡᱷᱟᱹᱣ? ᱵᱩᱡᱷᱟᱹᱣ ᱠᱮᱜ? ᱟᱸᱡᱚᱢ ᱢᱮ, ᱢᱤᱫ ᱠᱟᱛᱷᱟᱧ ᱞᱟᱹᱭᱟᱢ ᱠᱟᱱᱟ᱾ ᱪᱮᱫ ᱠᱟᱛᱷᱟ ᱢᱟᱥᱮ ᱞᱟᱹᱭᱟᱹᱧ ᱢᱮ᱾ ᱟᱸᱡᱚᱢ ᱠᱟᱜ ᱢᱮ, ᱵᱩᱡᱷᱟᱹᱣ? ᱠᱟᱹᱢᱤ ᱨᱮ ᱦᱤᱡᱩᱜᱼᱟ᱾ ᱠᱟᱛᱷᱟᱭᱟ ᱞᱟᱹᱭᱟᱹᱧ ᱢᱮ᱾ ᱪᱚᱨᱚᱠ ᱪᱤᱠᱟᱹᱲ ᱠᱩᱲᱤ ᱧᱮᱞᱛᱮ, ᱪᱚᱨᱚᱠ ᱪᱤᱠᱟᱹᱲ ᱠᱩᱲᱤ ᱧᱮᱞᱛᱮ ᱟᱞᱚᱢ ᱢᱚᱱᱮᱭᱟ ᱩᱱᱤ ᱫᱚᱭ ᱰᱟᱺᱜᱩᱣᱟᱹ ᱜᱮᱭᱟ ᱢᱮᱱᱛᱮ᱾ ᱪᱚᱨᱚᱠ ᱪᱤᱠᱟᱹᱲ ᱠᱩᱲᱤ ᱧᱮᱞᱛᱮ ᱟᱞᱚᱢ ᱢᱚᱱᱮᱭᱟ ᱩᱱᱤ ᱫᱚᱭ ᱰᱟᱺᱜᱩᱣᱟᱹ ᱜᱮᱭᱟ ᱢᱮᱱᱛᱮ᱾ ᱚᱱᱠᱟᱜᱮ ᱦᱩᱲᱩ ᱜᱟᱹᱪᱷᱤ ᱧᱮᱞᱛᱮ ᱪᱟᱹᱥᱤ ᱟᱞᱚᱢ ᱵᱷᱟᱹᱵᱤᱭᱟ ᱱᱮᱥ ᱫᱚᱭ ᱥᱟᱣᱟᱭᱟᱭ ᱢᱮᱱᱛᱮ᱾